ᱪᱮᱫ ᱞᱮᱠᱟ ᱠᱟᱱᱮᱠᱥᱚᱱ ᱠᱚ ᱪᱮ ᱪᱮᱫ ᱠᱚ ᱢᱮᱱᱟᱜ ᱛᱟᱞᱮ, ᱨᱟᱹᱥᱤ ᱠᱚ ᱴᱟᱴᱠᱟ ᱜᱮᱞᱮ ᱧᱟᱯᱟᱢ ᱜᱚᱫ ᱮᱱᱟ ᱟᱞᱮ ᱦᱚᱸ ᱥᱩᱥᱤᱞ ᱫᱟ᱾ ᱪᱟᱞᱟᱜ ᱟᱵᱚᱱ ᱱᱤᱛᱚᱜ ᱯᱟᱨᱴᱤ ᱥᱟᱴᱤ ᱢᱟᱱᱟᱣ ᱟᱵᱚ᱾ ᱪᱮᱫ ᱪᱟᱹᱠᱨᱤ ᱧᱟᱢ ᱦᱩᱭᱱᱟ ᱯᱟᱨᱴᱤ? ᱚᱱᱟ ᱡᱩᱫᱤᱧ ᱚᱯᱷ ᱟᱠᱟᱫᱼᱟ ᱪᱮ ᱱᱚᱣᱟ ᱜᱟᱹᱰᱤ ᱠᱩᱢᱵᱽᱲᱩ ᱤᱫᱤ ᱨᱮᱦᱚᱸ ᱵᱟᱭ ᱥᱴᱟᱨᱴ ᱫᱟᱲᱮᱭᱟᱜᱼᱟ, ᱟᱹᱰᱤ ᱠᱚᱲᱟᱧ ᱯᱷᱤᱴᱤᱝ ᱟᱠᱟᱫ ᱱᱚᱣᱟ ᱜᱟᱹᱰᱤ᱾ ᱥᱟᱱᱟᱢ ᱠᱚᱜᱮ ᱡᱚᱦᱟᱨ ᱛᱟᱵᱚᱱ, ᱟᱨ ᱛᱮᱦᱮᱧᱟᱜ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱡᱚᱛᱚ ᱱᱟᱯᱟᱭ ᱨᱮᱜᱮ ᱢᱮᱱᱟᱜ ᱯᱮᱭᱟ, ᱟᱨ ᱱᱟᱯᱟᱭ ᱨᱮᱜᱮ ᱛᱟᱦᱮᱱ ᱯᱮ ᱛᱟᱵᱚᱱ᱾ ᱟᱨ ᱤᱧ ᱦᱚᱸ ᱱᱟᱯᱟᱭ ᱨᱮᱜᱮ ᱢᱤᱱᱟᱹᱧᱟ ᱱᱤᱛᱚᱜ ᱫᱚ᱾ ᱟᱨ ᱱᱤᱛᱚᱜ ᱫᱚ ᱱᱟᱦᱟᱜ ᱴᱟᱭᱤᱢ ᱦᱩᱭᱩᱜ ᱠᱟᱱᱟ 9 ᱵᱟᱡᱮ, ᱟᱨ 9 ᱵᱟᱡᱮ ᱠᱷᱟᱱ ᱜᱮ ᱟᱹᱰᱤ ᱠᱮᱴᱮᱡ ᱥᱤᱛᱩᱝ ᱵᱩᱡᱷᱟᱹᱜ ᱠᱟᱱᱟ ᱟᱞᱮ ᱥᱮᱫ ᱫᱚ᱾ ᱟᱨ ᱟᱯᱮ ᱥᱮᱫ ᱠᱚ ᱪᱮᱫ ᱞᱮᱠᱟ ᱥᱤᱛᱩᱝ ᱠᱚ ᱵᱩᱡᱷᱟᱹᱜ ᱠᱟᱱᱟ ᱪᱮ ᱵᱟᱝ, ᱞᱟᱹᱭ ᱯᱮ ᱱᱟᱦᱟᱜ ᱠᱚᱢᱮᱱᱴ ᱢᱟᱫᱽᱫᱷᱚᱢ ᱛᱮ᱾ ᱟᱨ ᱤᱧ ᱦᱚᱸ ᱱᱟᱦᱟᱜ ᱱᱤᱛᱚᱜ ᱫᱟᱠᱟ ᱠᱚ ᱡᱚᱢ ᱵᱟᱲᱟ ᱠᱟᱛᱮᱫ ᱱᱟᱦᱟᱜ ᱤᱧ ᱦᱚᱸ ᱨᱟᱭᱨᱚᱝᱯᱩᱨ ᱥᱮᱫ ᱤᱧ ᱥᱮᱱᱚᱜᱼᱟ᱾ ᱟᱨ ᱨᱟᱭᱨᱚᱝᱯᱩᱨ ᱫᱚ ᱱᱟᱦᱟᱜ ᱚᱱᱟ ᱠᱷᱟᱹᱛᱤᱨ ᱤᱧ ᱥᱮᱱᱚᱜ ᱠᱟᱱᱟ, ᱜᱟᱹᱰᱤᱧ ᱵᱟᱹᱜᱤᱭᱟᱠᱟᱫ ᱱᱟᱦᱟᱜ, ᱡᱟᱦᱟᱸ ᱫᱷᱩᱢ ᱯᱷᱚᱨ ᱵᱟᱭᱤᱠ ᱛᱤᱧ ᱱᱟᱦᱟᱜ ᱫᱮᱠᱷᱟᱣ ᱟᱠᱟᱫ ᱯᱮᱜᱮᱧ ᱵᱷᱞᱚᱜ ᱵᱷᱤᱰᱤᱭᱳ ᱨᱮ, ᱚᱱᱟ ᱜᱟᱹᱰᱤᱧ ᱵᱟᱹᱜᱤᱭᱟᱠᱟᱫ ᱨᱟᱭᱨᱚᱝᱯᱩᱨ ᱱᱟᱦᱟᱜ ᱯᱤ ᱮᱢ ᱦᱳᱥᱴᱮᱞ ᱨᱮ᱾ ᱟᱫᱚ ᱚᱸᱰᱮ ᱠᱷᱚᱱᱟᱜ ᱱᱟᱦᱟᱜ ᱜᱟᱹᱰᱤᱧ ᱟᱹᱜᱩᱭᱟ, ᱟᱫᱚ ᱚᱱᱟ ᱠᱷᱟᱹᱛᱤᱨ ᱜᱮ ᱱᱟᱦᱟᱜ ᱤᱧ ᱥᱮᱱᱚᱜᱼᱟ ᱨᱟᱭᱨᱚᱝᱯᱩᱨ ᱫᱚ᱾ ᱟᱨ ᱟᱞᱮ ᱚᱲᱟᱜ ᱠᱷᱚᱱᱟᱜ ᱫᱚ ᱱᱟᱦᱟᱜ ᱨᱟᱭᱨᱚᱝᱯᱩᱨ ᱫᱚ 10 ᱠᱤᱞᱳᱢᱤᱴᱟᱨ ᱦᱩᱭᱩᱜᱼᱟ, ᱟᱞᱮ ᱟᱹᱛᱩ ᱠᱷᱚᱱᱟᱜ ᱫᱚ ᱱᱟᱦᱟᱜ ᱥᱩᱨ ᱜᱮᱭᱟ, ᱡᱟᱹᱥᱛᱤ ᱫᱚ ᱵᱟᱭ ᱥᱟᱺᱜᱤᱧᱟ᱾ ᱟᱫᱚ ᱡᱟᱦᱟᱱᱟᱜ ᱜᱟᱹᱰᱤ ᱠᱚᱛᱮ ᱜᱮ ᱱᱟᱦᱟᱜ ᱤᱧ ᱥᱮᱱᱚᱜᱼᱟ, ᱵᱚᱥ ᱜᱟᱹᱰᱤ, ᱵᱟᱠᱷᱟᱱ ᱱᱟᱦᱟᱜ ᱡᱚᱴᱟᱣ ᱠᱚᱲᱟ ᱡᱟᱦᱟᱸᱭ ᱜᱮ ᱱᱟᱦᱟᱜ ᱤᱧ ᱜᱚᱲᱚ ᱦᱚᱪᱚᱭᱟ ᱱᱟᱦᱟᱜ᱾ ᱟᱫᱚᱧ ᱥᱮᱱᱚᱜᱼᱟ ᱱᱟᱦᱟᱜ᱾ ᱟᱨ ᱤᱧ ᱦᱚᱸ ᱦᱟᱱᱛᱮ ᱱᱟᱛᱮ ᱵᱚᱞ ᱮᱱᱮᱡ ᱫᱤᱱ ᱜᱮ ᱦᱟᱱᱛᱮ ᱱᱟᱛᱮ ᱥᱮᱱ ᱤᱫᱤ ᱛᱮ, ᱟᱨ ᱢᱟᱹᱡᱷᱤ ᱨᱮᱦᱚᱸ ᱤᱧᱟᱹᱜ ᱦᱚᱲᱢᱚ ᱦᱚᱸ ᱴᱷᱤᱠ ᱵᱟᱝ ᱤᱫᱤ ᱛᱮ ᱱᱟᱦᱟᱜ ᱤᱧ ᱦᱚᱸ ᱚᱱᱟ ᱜᱟᱹᱰᱤ ᱦᱚᱸ ᱵᱟᱹᱧ ᱟᱹᱜᱩ ᱫᱟᱲᱮ ᱟᱠᱟᱫᱼᱟ᱾ ᱟᱨ ᱢᱟᱹᱡᱷᱤ ᱨᱮᱢᱟ ᱤᱧᱟᱹᱜ, ᱤᱧ ᱵᱷᱚᱬᱡᱟ ᱦᱟᱜ ᱠᱮᱴᱤᱮᱢ ᱤᱧ ᱟᱹᱜᱩ ᱞᱟᱜᱼᱟ, ᱮᱱᱠᱷᱟᱱ ᱚᱱᱟ ᱜᱟᱹᱰᱤ ᱠᱚᱛᱮ ᱜᱮ ᱦᱟᱱᱛᱮ ᱱᱟᱛᱮ ᱫᱟᱬᱟ ᱵᱟᱲᱟ ᱥᱮᱱ ᱦᱩᱭᱩᱜ ᱠᱟᱱᱟ ᱛᱟᱦᱮᱸᱫ᱾ ᱟᱫᱚ ᱵᱷᱚᱬᱡᱟ ᱜᱤᱫᱽᱨᱟᱹ ᱦᱚᱸ ᱠᱮᱴᱤᱮᱢ ᱮ ᱤᱫᱤ ᱨᱩᱣᱟᱹᱲ ᱠᱮᱜᱼᱟ᱾ ᱟᱨ ᱡᱟᱦᱟᱸ ᱥᱮᱫ ᱦᱟᱱᱛᱮ ᱱᱟᱛᱮ ᱥᱮᱱᱚᱜ ᱵᱟᱠᱷᱨᱟ ᱦᱚᱸ ᱱᱤᱛᱚᱜ ᱢᱟ ᱜᱟᱹᱰᱤ ᱜᱮ ᱞᱟᱹᱠᱛᱤᱜ ᱠᱟᱱᱟ, ᱜᱟᱹᱰᱤ ᱵᱟᱝᱠᱷᱟᱱ ᱟᱹᱰᱤ ᱢᱩᱥᱠᱤᱞ᱾ ᱥᱮᱫᱟᱭ ᱚᱱᱟ ᱥᱟᱭᱠᱮᱞ ᱡᱩᱜᱽ ᱦᱚᱸ ᱪᱟᱵᱟ ᱜᱚᱫ ᱮᱱᱟ᱾ ᱟᱫᱚ ᱥᱩᱨ ᱠᱚᱨᱮ ᱫᱚ ᱦᱩᱱᱟᱹᱝ ᱴᱷᱤᱠ ᱜᱮᱭᱟ, ᱟᱫᱚ ᱠᱤᱪᱷᱩ ᱦᱟᱱᱛᱮ ᱱᱟᱛᱮ ᱥᱮᱱ ᱵᱟᱲᱟ ᱦᱩᱭᱩᱜ ᱠᱟᱱᱟ ᱥᱮ, ᱜᱟᱹᱰᱤ ᱵᱟᱝᱠᱷᱟᱱ ᱥᱮᱱᱚᱜ ᱦᱚᱸ ᱢᱩᱥᱠᱤᱞ ᱜᱮ ᱵᱩᱡᱷᱟᱹᱜ ᱠᱟᱱᱟ᱾ ᱟᱫᱚ ᱚᱱᱟ ᱦᱤᱥᱟᱹᱵ ᱛᱮ ᱱᱟᱦᱟᱜ ᱥᱮᱱ ᱦᱩᱭᱩᱜᱼᱟ᱾ ᱟᱨ ᱱᱚᱣᱟ ᱢᱟᱥᱚ ᱴᱩᱨᱱᱟᱢᱮᱱᱴ ᱫᱚ ᱱᱟᱦᱟᱜ ᱛᱟᱵᱚᱱ ᱤᱧ ᱫᱚ ᱵᱟᱨᱭᱟ ᱜᱮ ᱱᱟᱦᱟᱜ ᱤᱧ ᱮᱴᱮᱱᱰ ᱟᱠᱟᱫᱼᱟ ᱱᱚᱣᱟ ᱯᱷᱮᱵᱽᱨᱩᱣᱟᱨᱤ ᱢᱟᱥ ᱫᱚ ᱱᱟᱦᱟᱜ᱾ ᱚᱱᱟ 2 ᱛᱟᱹᱨᱤᱠᱷ ᱵᱟᱹᱜᱞᱟᱹ ᱥᱮ ᱡᱟᱹᱫᱩᱜᱚᱲᱟ ᱡᱷᱟᱲᱠᱷᱚᱸᱰ, ᱟᱨ ᱦᱚᱞᱟ ᱢᱟᱫᱷᱮᱨ ᱡᱟᱦᱟᱸ ᱠᱮᱡᱷᱚᱱ ᱱᱟᱦᱟᱜ ᱥᱮᱱ ᱦᱩᱭ ᱞᱮᱱᱟ᱾ ᱟᱨ ᱢᱟᱹᱡᱷᱤ ᱨᱮᱢᱟ ᱦᱚᱲᱢᱚ ᱠᱚ ᱛᱤᱧ ᱴᱷᱤᱠ ᱵᱟᱭ ᱛᱟᱦᱮᱸ ᱞᱮᱱᱟ, ᱮᱱᱠᱷᱟᱱ ᱢᱟᱹᱡᱷᱤ ᱨᱮ ᱴᱩᱨᱱᱟᱢᱮᱱᱴ ᱠᱚᱦᱚᱸ ᱵᱟᱹᱧ ᱮᱴᱮᱱᱰ ᱟᱠᱟᱫᱼᱟ᱾ ᱟᱨ 26 ᱛᱟᱹᱨᱤᱠᱷ ᱱᱟᱦᱟᱜ ᱢᱮᱱᱟᱜᱼᱟ ᱦᱟᱱᱟ ᱡᱷᱟᱲᱠᱷᱚᱸᱰ ᱯᱩᱠᱷᱩᱨᱤᱭᱟᱹ ᱨᱮ, ᱱᱚᱣᱟ ᱦᱤᱡᱩᱜ ᱠᱟᱱ, ᱛᱮᱦᱮᱧ ᱢᱟ ᱱᱟᱦᱟᱜ ᱦᱩᱭᱩᱜ ᱠᱟᱱᱟ 23 ᱛᱟᱹᱨᱤᱠᱷ ᱠᱟᱱᱟ᱾ ᱚᱱᱟ 26 ᱛᱟᱹᱨᱤᱠᱷ ᱱᱟᱦᱟᱜ ᱡᱷᱟᱲᱠᱷᱚᱸᱰ ᱯᱩᱠᱷᱩᱨᱤᱭᱟᱹ ᱨᱮ ᱢᱮᱱᱟᱜᱼᱟ᱾ ᱟᱫᱚ ᱮᱸᱰᱮ ᱦᱚᱸ ᱱᱟᱦᱟᱜ ᱛᱟᱵᱚᱱ ᱵᱟᱹᱧ ᱥᱮᱱ ᱫᱟᱲᱮᱭᱟᱜ ᱠᱟᱱᱟ, ᱠᱚᱢᱮᱱᱴ ᱠᱚᱦᱚᱸ ᱦᱤᱡᱩᱜ ᱠᱟᱱᱟ, ᱦᱤᱡᱩᱜ ᱠᱟᱱᱟᱢ ᱪᱮ ᱵᱟᱝᱟ ᱯᱩᱠᱷᱩᱨᱤᱭᱟᱹ ᱡᱷᱟᱲᱠᱷᱚᱸᱰ ᱵᱚᱞ ᱮᱱᱮᱡ᱾ ᱟᱫᱚ ᱚᱸᱰᱮ ᱫᱚ ᱦᱟᱸᱜ ᱵᱟᱹᱧ ᱥᱮᱱ ᱫᱟᱲᱮᱭᱟᱜ ᱠᱟᱱᱟ ᱛᱟᱵᱚᱱ᱾ ᱟᱨ ᱢᱚᱡᱷᱤ ᱨᱮ ᱢᱚᱡᱷᱤ ᱨᱮ ᱤᱧᱟᱹᱜ ᱦᱚᱲᱢᱚ ᱦᱚᱸ ᱴᱟᱴᱠᱟ ᱜᱮ ᱪᱮᱠᱟ ᱜᱚᱫᱚᱜᱼᱟ, ᱢᱚᱱᱮᱛᱮ ᱤᱧ ᱟᱹᱰᱤ ᱫᱩᱠᱤᱧ ᱵᱩᱡᱷᱟᱹᱣᱟ᱾ ᱵᱚᱞ ᱮᱱᱮᱡ ᱦᱚᱸ ᱢᱚᱱᱮᱛᱮ ᱵᱟᱹᱜᱤ ᱜᱮ ᱥᱟᱱᱟ ᱜᱚᱫᱤᱧᱟ ᱵᱚᱞ ᱮᱱᱮᱡ ᱦᱚᱸ᱾ ᱟᱫᱚ ᱵᱚᱞ ᱮᱱᱮᱡ ᱛᱮᱜᱮ ᱩᱯᱨᱩᱢ ᱪᱤᱱᱦᱟᱹᱣ ᱟᱯᱮ ᱠᱚ ᱥᱟᱢᱟᱝ ᱨᱮ ᱤᱧᱤᱧ ᱫᱚᱦᱚ ᱟᱠᱟᱫᱼᱟ, ᱟᱨ ᱵᱚᱞ ᱮᱱᱮᱡ ᱤᱧ ᱵᱟᱹᱜᱤ ᱠᱷᱟᱱ ᱢᱟᱧ ᱜᱟᱱ ᱠᱮᱜᱼᱟ, ᱢᱚᱱᱮᱛᱮ ᱚᱱᱠᱟᱧ ᱩᱭᱦᱟᱹᱨᱟ᱾ ᱟᱫᱚ ᱵᱚᱞ ᱮᱱᱮᱡ ᱫᱚ ᱤᱧ ᱫᱚ ᱛᱤᱥ ᱦᱚᱸ ᱛᱟᱵᱚᱱ ᱵᱟᱹᱧ ᱵᱟᱹᱜᱤᱭᱟ᱾ ᱢᱟᱱᱮ ᱦᱚᱲᱢᱚ ᱨᱮ ᱛᱤᱱ ᱵᱷᱳᱨ ᱫᱟᱲᱮ ᱛᱟᱦᱮᱱᱟ, ᱤᱱ ᱵᱷᱳᱨ ᱫᱚ ᱵᱚᱞ ᱮᱱᱮᱡ ᱫᱚ ᱵᱟᱹᱧ ᱵᱟᱹᱜᱤᱭᱟ᱾ ᱟᱨ ᱡᱟᱦᱟᱸ ᱛᱤᱱᱟᱹᱜ ᱤᱧ ᱢᱮᱦᱱᱚᱛ ᱟᱠᱟᱫᱼᱟ, ᱢᱟᱱᱮ ᱡᱟᱦᱟᱸ ᱛᱤᱱᱟᱹᱜ ᱠᱷᱮᱞᱤᱧ ᱫᱮᱠᱷᱟᱣ ᱟᱠᱟᱫᱼᱟ, ᱡᱮ ᱱᱤᱛᱚᱜ ᱢᱟ ᱱᱟᱦᱟᱜ ᱴᱩᱨᱱᱟᱢᱮᱱᱴ ᱠᱚᱦᱚᱸ ᱪᱟᱵᱟᱜ ᱠᱟᱱᱟ, ᱚᱯᱷ ᱥᱤᱡᱤᱱ ᱨᱮ ᱟᱨᱦᱚᱸ ᱠᱮᱴᱮᱡ ᱯᱨᱮᱠᱴᱤᱥ ᱦᱩᱭᱩᱜᱼᱟ, ᱟᱨᱦᱚᱸ ᱡᱮᱢᱚᱱ ᱵᱮᱥ ᱠᱷᱮᱞ ᱞᱟᱹᱜᱤᱫ ᱤᱧ ᱪᱮᱥᱴᱟᱭᱟ᱾ ᱟᱫᱚ ᱚᱱᱮ ᱚᱱᱠᱟ ᱠᱟᱛᱷᱟ ᱛᱟᱵᱚᱱ᱾ ᱟᱨ ᱴᱷᱤᱠ ᱜᱮᱭᱟ, ᱤᱧᱦᱚᱸ ᱱᱤᱛᱚᱜ ᱴᱟᱭᱤᱢ ᱦᱚᱸ ᱦᱩᱭ ᱡᱟᱣᱨᱟᱜ ᱠᱟᱱᱟ, 9 ᱵᱟᱡᱮ ᱢᱟ ᱥᱟᱰᱮᱭᱮᱱᱟ᱾ ᱟᱨ ᱫᱟᱠᱟ ᱠᱚ ᱡᱚᱢ ᱵᱟᱲᱟ ᱠᱟᱛᱮᱫ ᱤᱧᱦᱚᱸ ᱞᱚᱜᱚᱱ ᱫᱷᱟᱨᱟ ᱜᱟᱹᱰᱤ ᱠᱚᱦᱚᱸᱧ ᱟᱹᱜᱩᱭᱟ᱾ ᱟᱨ ᱚᱲᱟᱜ ᱠᱚᱨᱮ ᱠᱟᱹᱢᱤ ᱠᱚᱦᱚᱸ ᱢᱮᱱᱟᱜ ᱵᱟᱲᱟ, ᱟᱨ ᱵᱟᱵᱟ ᱛᱟᱹᱠᱤᱱ ᱦᱚᱸ ᱠᱟᱹᱢᱤ ᱠᱚᱧ ᱜᱚᱲᱚ ᱵᱟᱲᱟ ᱧᱚᱜ ᱠᱤᱱᱟ᱾ ᱟᱨ ᱚᱱᱟ ᱟᱞᱮᱭᱟᱜ ᱯᱨᱚᱫᱷᱟᱱ ᱢᱚᱱᱛᱨᱤ ᱟᱵᱟᱥ ᱚᱲᱟᱜ ᱱᱟᱦᱟᱜ ᱞᱟᱛᱟᱨ ᱟᱹᱣᱨᱤ ᱞᱮ ᱰᱷᱟᱹᱞᱟᱹᱭ ᱜᱮᱭᱟ, ᱚᱱᱟ ᱪᱟᱹᱞᱩ ᱟᱠᱟᱫ ᱞᱮ᱾ ᱟᱨ ᱟᱞᱮ ᱠᱚᱜᱮ ᱱᱟᱦᱟᱜ ᱢᱤᱫᱴᱟᱝ ᱢᱤᱥᱛᱨᱤ ᱞᱮ ᱦᱚᱦᱚ ᱧᱚᱜ ᱟᱭ ᱠᱟᱱᱟ, ᱛᱮᱦᱮᱧ ᱫᱚ ᱵᱟᱭ ᱦᱮᱡ ᱟᱠᱟᱱᱟ, ᱦᱚᱞᱟ ᱛᱟᱦᱮᱸᱫ ᱮ ᱦᱮᱡ ᱞᱮᱱᱟ᱾ ᱟᱨ ᱟᱭᱳ ᱫᱚ ᱠᱟᱹᱢᱤ ᱵᱟᱲᱟᱭᱮᱫᱼᱟᱭ ᱦᱟᱱᱛᱮ ᱨᱮ, ᱠᱟᱹᱢᱤ ᱫᱚ ᱜᱩᱨᱤᱡ ᱱᱟᱦᱟᱜ ᱮ ᱜᱤᱰᱤᱭᱮᱫᱼᱟ᱾ ᱟᱨ ᱟᱭᱳ ᱢᱟᱭ ᱢᱤᱛᱟᱹᱧ ᱠᱟᱱᱟ, "ᱵᱟᱹᱦᱩ ᱠᱚᱜᱮ ᱟᱹᱜᱩ ᱠᱚᱢᱮ᱾" ᱦᱳᱭ, ᱵᱟᱹᱦᱩ ᱠᱚ ᱚᱠᱟ ᱠᱚᱨᱮᱢ ᱧᱮᱞ ᱟᱠᱟᱫ ᱠᱷᱟᱱ ᱫᱚ ᱟᱹᱜᱩ ᱠᱚᱣᱟ, ᱚᱱᱠᱟᱧ ᱠᱟᱱᱟᱭ᱾ ᱚᱲᱟᱜ ᱨᱮᱦᱚᱸ ᱠᱟᱹᱢᱤ ᱠᱚᱧ ᱦᱟᱨᱠᱮᱛᱚᱜ ᱠᱟᱱᱟ, ᱟᱫᱚᱧ ᱞᱟᱹᱭ ᱧᱚᱜ ᱟᱯᱮ ᱠᱟᱱᱟ ᱟᱯᱮ ᱦᱚᱸ, ᱚᱱᱠᱟᱭ ᱢᱤᱛᱟᱹᱧ ᱠᱟᱱᱟ ᱢᱮᱱᱛᱮ᱾ ᱟᱫᱚ ᱟᱹᱜᱩ ᱦᱩᱭᱩᱜᱼᱟ, ᱦᱟᱲᱟᱢ ᱦᱚᱸ ᱦᱟᱲᱟᱢ ᱪᱟᱵᱟ ᱠᱟᱱᱟ, ᱵᱟᱠᱷᱟᱱ ᱞᱟᱦᱟ ᱥᱮᱫ ᱠᱩᱲᱤ ᱦᱚᱸ ᱵᱟᱠᱚ ᱠᱩᱥᱤᱭᱟᱱᱟ᱾ ᱟᱨ ᱜᱩᱨᱤᱡ ᱮᱢ ᱜᱤᱰᱤ ᱦᱩᱭ ᱠᱮᱜᱼᱟ? ᱛᱤᱱᱟᱹᱜ ᱰᱷᱮᱨ ᱛᱮᱦᱮᱧ ᱫᱚ ᱜᱩᱨᱤᱡ ᱦᱩᱭ ᱞᱮᱱᱟ? ᱜᱩᱨᱤᱡ ᱢᱟᱫᱮ ᱠᱚ ᱯᱮᱨᱮᱡᱚᱜ ᱠᱟᱱᱟ ᱪᱮ ᱵᱟᱝ? ᱜᱩᱨᱤᱡ ᱜᱤᱰᱤ ᱜᱤᱰᱤ ᱛᱮ᱾ ᱯᱮᱨᱮᱡᱚᱜ ᱠᱟᱱᱟ, ᱵᱟᱨ ᱴᱨᱟᱠᱴᱚᱨ ᱦᱩᱭᱩᱜᱼᱟ᱾ ᱛᱤᱱᱟᱹᱜ? ᱵᱟᱨ ᱴᱨᱟᱠᱴᱚᱨ ᱱᱟᱦᱟᱜ ᱮᱨᱚᱜ ᱛᱮ᱾ ᱱᱚᱣᱟ ᱫᱷᱟᱣ ᱫᱚ ᱛᱚᱵᱮ ᱦᱩᱲᱩ ᱫᱚ ᱟᱹᱰᱤ ᱥᱟᱶᱟᱭ ᱪᱮ ᱛᱟᱵᱚᱱ ᱟᱵᱚᱣᱟᱜ ᱵᱟᱹᱫᱽ ᱨᱮᱫᱚ᱾ ᱦᱳᱭ, ᱦᱩᱭ ᱦᱚᱪᱚᱣᱟᱱ ᱦᱩᱲᱩ ᱫᱚ ᱵᱷᱤᱛᱨᱤ ᱨᱮᱵᱚ ᱜᱩᱨᱤᱡ ᱠᱟᱱᱟ, ᱰᱟᱹᱝᱨᱤ ᱵᱚ ᱟᱹᱥᱩᱞ ᱟᱠᱟᱫ ᱠᱚᱣᱟ᱾ ᱚᱠᱟᱭᱮᱱᱟ ᱵᱟᱵᱟ ᱫᱚ? ᱵᱟᱵᱟ, ᱡᱟᱦᱟᱸ ᱠᱚ ᱵᱟᱞᱮ ᱫᱟᱜ ᱞᱮ ᱪᱟᱞᱟᱣ ᱠᱟᱱᱟ, ᱚᱱᱟ ᱚᱲᱟᱜ ᱨᱮ ᱫᱩᱞᱟᱹᱜ᱾ ᱚ ᱦᱚᱸ᱾ ᱟᱨ ᱱᱚᱜᱼᱚᱭ ᱛᱟᱵᱚᱱ ᱱᱟᱦᱟᱜ ᱚᱲᱟᱜ ᱢᱟ, ᱟᱨ ᱥᱟᱭᱤᱰ ᱛᱮᱫᱚ ᱱᱟᱦᱟᱜ ᱦᱩᱭ ᱟᱠᱟᱱᱟ, ᱠᱷᱟᱹᱞᱤ ᱱᱚᱣᱟ ᱞᱟᱛᱟᱨ ᱜᱮ ᱱᱟᱦᱟᱜ ᱰᱷᱟᱹᱞᱟᱹᱭ ᱵᱟᱹᱠᱤ ᱧᱚᱜ ᱟᱠᱟᱱᱟ᱾ ᱟᱨ ᱤᱧ ᱵᱟᱵᱟ ᱦᱚᱸ ᱯᱩᱨᱟᱹ ᱪᱷᱩᱴᱟᱹᱣ ᱠᱟᱱᱟᱭ, ᱫᱟᱜ ᱮ ᱞᱩ ᱟᱹᱜᱩᱭᱮᱫᱼᱟ ᱱᱟᱦᱟᱜ ᱦᱟᱱᱟ ᱰᱷᱮᱝᱠᱚᱲ ᱠᱷᱚᱱᱟᱜ ᱜᱮ᱾ ᱠᱩᱞᱦᱤ ᱥᱮᱫ ᱨᱮᱜᱮ ᱛᱟᱞᱮ ᱰᱷᱮᱝᱠᱚᱲ ᱢᱟ ᱢᱮᱱᱟᱜᱼᱟ᱾ ᱵᱟ, ᱛᱩᱞ ᱫᱟᱲᱮᱭᱟᱜ ᱠᱟᱱ ᱜᱮᱭᱟᱢ? ᱦᱮᱸ᱾ ᱦᱮᱸ᱾ ᱦᱟᱸᱰᱮ ᱚᱱᱟ ᱯᱞᱚᱥᱛᱚᱨ ᱟᱠᱟᱱᱟ ᱪᱮ, ᱮᱱᱠᱷᱟᱱ ᱫᱟᱜ ᱮᱢ ᱦᱩᱭᱩᱜ ᱠᱟᱱᱟ, ᱮᱱᱠᱷᱟᱱ ᱚᱸᱰᱮ ᱠᱷᱚᱱᱟᱜ ᱜᱮ ᱱᱟᱦᱟᱜ, ᱰᱷᱮᱝᱠᱚᱲ ᱠᱷᱚᱱᱟᱜ ᱜᱮ ᱫᱟᱜ ᱟᱹᱜᱩ ᱠᱟᱛᱮᱫ ᱱᱟᱦᱟᱜ ᱫᱩᱞ ᱵᱟᱲᱟ ᱧᱚᱜ ᱦᱩᱭᱩᱜ ᱠᱟᱱᱟ᱾ ᱟᱨ ᱦᱚᱞᱟ ᱫᱚ ᱢᱤᱥᱛᱨᱤ ᱠᱚ ᱦᱮᱡ ᱞᱮᱱᱟ ᱛᱟᱦᱮᱸᱫ, ᱦᱚᱞᱟ ᱵᱷᱤᱰᱤᱭᱳ ᱵᱟᱹᱧ ᱵᱮᱱᱟᱣ ᱞᱮᱫᱼᱟ, ᱛᱮᱦᱮᱧ ᱫᱚ ᱵᱟᱠᱚ ᱦᱮᱡ ᱟᱠᱟᱱᱟ᱾ ᱟᱭᱴᱮᱢ ᱛᱟᱵᱚᱱ ᱟᱹᱰᱤ ᱵᱮᱠᱟᱨ ᱟᱭᱴᱮᱢ ᱛᱮᱦᱮᱧ ᱫᱚ᱾ ᱟᱨ ᱢᱟᱹᱰᱤ ᱫᱟᱠᱟ, ᱵᱟᱥᱠᱮ ᱢᱟᱹᱰᱤ ᱫᱟᱠᱟ ᱠᱟᱱᱟ ᱱᱟᱦᱟᱜ ᱱᱚᱣᱟ ᱫᱚ᱾ ᱟᱨ ᱱᱚᱣᱟ ᱫᱚ ᱥᱩᱴᱤ ᱞᱮ ᱩᱛᱩ ᱟᱠᱟᱫ ᱛᱮᱦᱮᱧ ᱫᱚ, ᱥᱩᱴᱤ ᱵᱤᱞᱟᱹᱛᱤ ᱟᱹᱞᱩ, ᱟᱨ ᱱᱚᱣᱟ ᱫᱚ ᱦᱩᱭᱩᱜ ᱠᱟᱱᱟ ᱢᱩᱱᱜᱟᱹ ᱟᱲᱟᱜ ᱵᱤᱞᱟᱹᱛᱤ ᱨᱟᱥᱮ᱾ ᱟᱨ ᱱᱚᱣᱟ ᱱᱮᱛᱟᱨ ᱢᱟ ᱥᱤᱛᱩᱝ ᱫᱤᱱ ᱥᱮᱴᱮᱨ ᱮᱱᱟ, ᱱᱮᱛᱟᱨ ᱵᱟᱥᱠᱮ ᱫᱟᱠᱟ ᱡᱚᱢ ᱜᱮ ᱥᱤᱵᱤᱞ ᱫᱚ ᱵᱩᱡᱷᱟᱹᱜᱼᱟ᱾ ᱟᱹᱲᱤ ᱥᱮᱫ ᱨᱮ ᱛᱟᱵᱚᱱᱤᱧ ᱡᱚᱢᱮᱜᱼᱟ, ᱟᱨ ᱟᱹᱰᱤ ᱵᱟᱨᱟᱫ ᱥᱤᱛᱩᱝ ᱠᱟᱱᱟ, ᱚᱱᱮ ᱡᱟᱦᱟᱸ ᱥᱤᱛᱩᱝ ᱱᱟᱦᱟᱜ ᱯᱮ ᱧᱮᱞ ᱫᱟᱲᱮᱭᱟᱜ ᱠᱟᱱᱟ᱾ ᱟᱨ ᱱᱤᱛᱚᱜ ᱢᱟ ᱱᱟᱦᱟᱜ ᱮᱦᱚᱵ ᱟᱠᱟᱱᱟ ᱟᱨᱦᱚᱸ, ᱯᱤᱠᱪᱟᱨ ᱛᱚ ᱵᱟᱹᱠᱤ ᱢᱮᱱᱟᱜᱼᱟ ᱱᱟᱦᱟᱜ ᱥᱤᱛᱩᱝ ᱨᱮᱱᱟᱜ᱾ ᱟᱨ ᱫᱟᱠᱟ ᱠᱚ ᱡᱚᱢ ᱵᱟᱲᱟ ᱠᱟᱛᱮᱫ ᱤᱧ ᱚᱰᱚᱠᱚᱜᱼᱟ ᱤᱧᱦᱚᱸ ᱥᱤᱫᱷᱟᱹ ᱨᱟᱭᱨᱚᱝᱯᱩᱨ ᱵᱟᱡᱟᱨ᱾ ᱟᱨ ᱨᱟᱹᱥᱠᱟᱹ ᱨᱮᱱᱟᱜ ᱠᱟᱛᱷᱟ, ᱢᱤᱫᱴᱟᱝ ᱡᱚᱴᱟᱣ ᱦᱮᱡ ᱟᱠᱟᱱᱟ ᱟᱞᱮ ᱚᱲᱟᱜ ᱱᱟᱦᱟᱜ, ᱦᱤᱨᱤ ᱜᱮ ᱱᱟᱦᱟᱜ ᱦᱮᱡ ᱟᱠᱟᱱᱟ, ᱟᱹᱰᱤ ᱫᱤᱱ ᱯᱚᱨᱮ ᱦᱤᱡᱩᱜ ᱠᱟᱱᱟ᱾ ᱟᱨ ᱩᱱᱤ ᱡᱚᱴᱟᱣ ᱫᱚ ᱱᱟᱦᱟᱜ ᱟᱞᱮ ᱟᱹᱛᱩ ᱨᱤᱱᱤᱡ ᱠᱟᱱ ᱜᱮᱭᱟ, ᱮᱴᱟᱜ ᱟᱹᱛᱩ ᱨᱤᱱᱤᱡ ᱫᱚ ᱵᱟᱝ ᱠᱟᱱᱟ᱾ ᱟᱨ ᱥᱮᱫᱟᱭ ᱠᱞᱟᱥᱢᱮᱴ ᱦᱚᱸᱭ ᱛᱟᱦᱮᱸ ᱞᱮᱱᱟ, ᱟᱨ ᱦᱳᱭ, ᱠᱞᱟᱥᱢᱮᱴ ᱦᱚᱸᱭ ᱛᱟᱦᱮᱸ ᱞᱮᱱᱟ, ᱟᱨ ᱵᱚᱞ ᱮᱱᱮᱡ ᱦᱚᱸ ᱟᱹᱰᱤ ᱥᱚᱠᱛᱚ ᱜᱮ ᱫᱟᱲᱮᱭᱟᱜ ᱛᱟᱦᱮᱸᱫ᱾ ᱟᱫᱚ ᱪᱤᱠᱟᱹᱭᱟᱢ, ᱯᱚᱨᱤᱥᱛᱷᱤᱛᱤ ᱠᱷᱟᱨᱟᱯ ᱜᱮᱭᱟ, ᱟᱨ ᱟᱡᱨᱮᱱ ᱟᱭᱳᱼᱵᱟᱵᱟ ᱛᱟᱹᱠᱤᱱ ᱦᱚᱸᱠᱤᱱ ᱵᱚᱸᱜᱟ ᱛᱟᱞᱟᱭᱮᱱᱟ᱾ ᱮᱱᱠᱷᱟᱱ ᱵᱚᱞ ᱮᱱᱮᱡ ᱦᱚᱸ ᱵᱟᱹᱜᱤ ᱠᱮᱜᱼᱟ, ᱯᱟᱲᱦᱟᱜ ᱦᱚᱸᱭ ᱵᱟᱹᱜᱤ ᱠᱮᱜᱼᱟ᱾ ᱟᱨ ᱚᱱᱟ ᱦᱤᱥᱟᱹᱵ ᱛᱮ ᱱᱟᱦᱟᱜ ᱵᱟᱡᱟᱨ ᱱᱟᱞᱦᱟᱭ ᱥᱮᱱ ᱠᱟᱛᱮᱫ ᱱᱟᱦᱟᱜ ᱦᱮᱡ ᱟᱠᱟᱱᱟ ᱥᱟᱠᱨᱟᱛ ᱨᱮᱫᱚ᱾ ᱟᱫᱚ ᱥᱟᱠᱨᱟᱛ ᱠᱷᱚᱱᱟᱜ ᱱᱟᱦᱟᱜ ᱱᱤᱛᱚᱜ ᱫᱷᱟᱹᱵᱤᱡ ᱛᱮ ᱢᱟᱱᱮ ᱵᱮᱥ ᱴᱷᱤᱠ ᱜᱮ ᱵᱟᱹᱞᱤᱧ ᱧᱮᱯᱮᱞ ᱧᱟᱯᱟᱢ ᱟᱠᱟᱱᱟ᱾ ᱟᱫᱚ ᱛᱮᱦᱮᱧ ᱩᱛᱟᱹᱨ ᱱᱟᱦᱟᱜ ᱦᱤᱡᱩᱜ ᱠᱟᱱᱟ ᱟᱞᱮ ᱚᱲᱟᱜ ᱦᱤᱨᱤ᱾ ᱟᱨ ᱩᱱᱤ ᱡᱚᱴᱟᱣ ᱫᱚ ᱱᱟᱦᱟᱜ ᱱᱩᱜᱼᱩᱭ ᱱᱟᱦᱟᱜ᱾ ᱟᱨ ᱡᱚᱦᱟᱨ ᱧᱚᱜ ᱠᱚᱢᱮ᱾ ᱡᱚᱦᱟᱨ ᱜᱮ ᱥᱟᱱᱟᱢ ᱵᱚᱭᱦᱟ ᱠᱚ᱾ ᱟᱨ ᱟᱞᱮ ᱟᱹᱛᱩ ᱫᱚ ᱠᱟᱫᱣᱟᱲᱟ ᱜᱮ᱾ ᱟᱨ ᱫᱩᱲᱩᱵ ᱢᱮ᱾ ᱟᱨ ᱱᱚᱣᱟ ᱥᱟᱹᱫᱷᱩ ᱢᱟᱨᱰᱤ ᱚᱯᱷᱤᱥᱤᱭᱟᱞ ᱪᱮᱱᱮᱞ ᱯᱟᱦᱴᱟ ᱠᱷᱚᱱ ᱦᱚᱸ ᱡᱚᱛᱚ ᱦᱚᱲ ᱜᱮ ᱡᱚᱦᱟᱨ ᱜᱮ᱾ ᱟᱨ ᱟᱹᱞᱤᱧ ᱫᱚ ᱛᱟᱢᱤᱞᱱᱟᱲᱩ ᱥᱮᱫ ᱨᱮᱞᱤᱧ ᱛᱟᱦᱮᱱᱟ᱾ ᱟᱨ ᱟᱫᱚ ᱟᱹᱰᱤ ᱫᱤᱱ ᱦᱩᱭᱱᱟ, ᱚᱱᱟ ᱥᱟᱠᱨᱟᱛ ᱨᱮᱞᱤᱧ ᱦᱮᱡ ᱟᱠᱟᱱᱟ ᱵᱚᱞ ᱮᱱᱮᱡ ᱡᱚᱦᱚᱜ ᱨᱮᱜᱮ, ᱟᱫᱚ ᱧᱟᱯᱟᱢ ᱨᱚᱯᱚᱲ ᱦᱚᱸ ᱵᱟᱭ ᱦᱩᱭ ᱟᱠᱟᱱᱟ᱾ ᱟᱫᱚᱧ ᱢᱮᱱᱮᱫᱼᱟ, ᱨᱩᱣᱟᱹᱲ ᱠᱟᱱ ᱵᱮᱲᱟ ᱨᱮ ᱦᱟᱯᱮ ᱞᱤᱧ ᱧᱮᱯᱮᱞ ᱨᱚᱯᱚᱲ ᱧᱚᱜᱚᱜᱼᱟ, ᱟᱨ ᱤᱧ ᱦᱚᱸᱧ ᱨᱩᱣᱟᱹᱲᱟᱹᱧ ᱚᱱᱠᱟᱭᱟ᱾ ᱟᱨ ᱥᱮᱫᱟᱭ ᱟᱹᱰᱤ ᱠᱮᱴᱮᱡ ᱜᱮᱞᱤᱧ ᱡᱚᱴᱟᱜ ᱛᱟᱦᱮᱸᱫ, ᱟᱨ ᱵᱚᱞ ᱠᱚᱦᱚᱸ ᱟᱹᱰᱤ ᱠᱮᱴᱮᱡ ᱜᱮᱞᱤᱧ ᱮᱱᱮᱡ ᱛᱟᱦᱮᱸᱫ᱾ ᱟᱨ ᱥᱮᱫᱟᱭ ᱚᱱᱟ ᱠᱚᱱᱟ ᱵᱚᱞ ᱠᱚ, ᱥᱮᱫᱟᱭ ᱢᱟ ᱜᱤᱫᱽᱨᱟᱹ ᱡᱚᱠᱷᱚᱱ ᱢᱟ ᱠᱚᱱᱟ ᱵᱚᱞ, ᱢᱟᱱᱮ ᱱᱟᱦᱟᱜ ᱜᱮᱸᱫᱽᱨᱟᱜ ᱵᱚᱞ, ᱜᱮᱸᱫᱽᱨᱟᱜ ᱵᱚᱞ ᱠᱚᱛᱮ ᱴᱩᱨᱱᱟᱢᱮᱱᱴ ᱮᱱᱮᱡ ᱠᱚᱦᱚᱸ ᱞᱤᱧ ᱥᱮᱱ ᱟᱠᱟᱱ ᱜᱮᱭᱟ᱾ ᱟᱨ ᱫᱟᱲᱮ ᱠᱟᱛᱮᱫ ᱱᱟᱦᱟᱜ ᱚᱱᱟ ᱵᱚᱞᱚᱫᱽᱯᱩᱨ ᱨᱮ ᱢᱤᱫ ᱫᱷᱟᱣ ᱞᱮ ᱫᱟᱲᱮᱭᱮᱱᱟ᱾ ᱟᱫᱚ ᱯᱨᱟᱭᱤᱡᱽ ᱫᱚ ᱱᱟᱦᱟᱜ ᱛᱟᱦᱮᱸ ᱞᱮᱱᱟ ᱠᱚᱱᱟ ᱵᱚᱞ ᱯᱨᱟᱭᱤᱡᱽ, ᱠᱚᱱᱟ ᱵᱚᱞ ᱨᱮᱫᱚ ᱱᱟᱦᱟᱜ ᱯᱨᱟᱭᱤᱡᱽ ᱫᱚ ᱛᱟᱦᱮᱸ ᱞᱮᱱᱟ ᱥᱤᱢ ᱥᱟᱺᱰᱤ᱾ ᱚᱱᱟᱨᱮ ᱯᱨᱟᱭᱤᱡᱽ ᱫᱟᱲᱮ ᱠᱟᱛᱮᱫ 10 ᱴᱟᱠᱟ ᱠᱚ ᱮᱢᱟᱜ ᱞᱤᱧᱟ ᱛᱟᱦᱮᱸᱫ ᱴᱮᱱᱰᱚᱨ ᱦᱤᱥᱟᱹᱵ ᱛᱮ ᱱᱟᱦᱟᱜ᱾ ᱟᱨ ᱱᱩᱭᱟᱜ ᱦᱚᱸ ᱯᱚᱨᱤᱥᱛᱷᱤᱛᱤ ᱠᱷᱟᱨᱟᱯ ᱜᱮᱭᱟ, ᱯᱚᱨᱤᱥᱛᱷᱤᱛᱤ ᱱᱟᱦᱟᱜ ᱚᱱᱮ ᱚᱱᱠᱟ, ᱟᱭᱳᱼᱵᱟᱵᱟ ᱛᱟᱹᱠᱤᱱ ᱦᱚᱸ ᱴᱟᱴᱠᱟ ᱜᱮᱠᱤᱱ ᱵᱚᱸᱜᱟ ᱛᱟᱞᱟᱭᱮᱱ ᱠᱷᱟᱱ ᱱᱩᱭ ᱦᱚᱸ ᱴᱩᱣᱟᱹᱨ ᱜᱚᱫ ᱮᱱᱟᱭ, ᱮᱱᱠᱷᱟᱱ ᱵᱟᱡᱟᱨ ᱱᱟᱞᱦᱟᱭ ᱥᱮᱱ ᱮᱱᱟ, ᱚᱞᱚᱜ ᱠᱚᱦᱚᱸᱭ ᱵᱟᱹᱜᱤ ᱠᱮᱜᱼᱟ᱾ ᱟᱫᱚ ᱥᱮᱫᱟᱭ ᱡᱚᱴᱟᱣ ᱫᱩᱞᱟᱹᱲ ᱢᱟ ᱩᱭᱦᱟᱹᱨ ᱦᱤᱡᱩᱜ ᱠᱟᱱ ᱠᱷᱟᱹᱛᱤᱨ ᱛᱮ ᱱᱟᱦᱟᱜ ᱟᱫᱚ ᱱᱚᱰᱮ ᱦᱤᱨᱤ ᱦᱮᱡ ᱟᱠᱟᱱᱟ᱾ ᱟᱫᱚ ᱦᱤᱨᱤ ᱵᱟᱲᱟ ᱠᱟᱛᱮᱫ ᱱᱟᱦᱟᱜ ᱟᱨᱦᱚᱸᱭ ᱨᱩᱣᱟᱹᱲᱟ ᱱᱟᱦᱟᱜ ᱵᱟᱡᱟᱨ ᱥᱮᱫ ᱜᱟᱯᱟ ᱪᱮ ᱢᱮᱭᱟᱝ᱾ ᱛᱤᱥᱮᱢ ᱨᱩᱣᱟᱹᱲᱟ? ᱜᱟᱯᱟ᱾ ᱜᱟᱯᱟ ᱱᱟᱦᱟᱜ ᱮ ᱨᱩᱣᱟᱹᱲᱟ ᱟᱨᱦᱚᱸ᱾ ᱟᱨ ᱧᱮᱞ ᱫᱚᱯᱮ ᱧᱮᱞᱮᱫ ᱜᱮᱭᱟ ᱱᱟᱦᱟᱜ ᱦᱩᱰᱤᱧ ᱢᱟᱨᱟᱝ, ᱢᱟᱱᱮ ᱵᱚᱭᱚᱥ ᱫᱚ ᱱᱟᱦᱟᱜ ᱤᱧ ᱫᱚᱧ ᱢᱟᱨᱟᱝ ᱜᱮᱭᱟ ᱱᱟᱦᱟᱜ, ᱤᱧᱟᱹᱜ ᱫᱚ ᱢᱟᱱᱮ 29 ᱱᱟᱦᱟᱜ ᱤᱧ ᱯᱚᱞᱚᱥᱮᱜᱼᱟ, ᱟᱡ ᱫᱚ ᱯᱟᱞᱮ 25 6 ᱜᱟᱱ ᱛᱟᱭ ᱦᱩᱭᱩᱜ ᱠᱟᱱᱟ᱾ ᱟᱫᱚ ᱥᱟᱹᱜᱟᱹᱭ ᱨᱮᱫᱚ ᱞᱤᱧ ᱢᱟᱨᱟᱝ ᱦᱩᱰᱤᱧ ᱜᱮᱭᱟ, ᱤᱧ ᱫᱚᱧ ᱠᱟᱠᱟᱭᱟ, ᱟᱡ ᱫᱚ ᱵᱟᱹᱵᱩᱣᱟᱹᱧᱟ᱾ ᱛᱚ ᱵᱚᱭᱚᱥ ᱫᱚ ᱤᱧ ᱫᱚᱧ ᱢᱟᱨᱟᱝ ᱜᱮᱭᱟ, ᱟᱨ ᱟᱡ ᱠᱷᱚᱱ ᱥᱤᱱᱤᱭᱚᱨ ᱜᱤᱧ ᱛᱟᱦᱮᱸ ᱞᱮᱱᱟ ᱮᱱᱮᱡ ᱨᱮᱦᱚᱸ ᱜᱮ᱾ ᱟᱫᱚ ᱤᱧ ᱫᱚ ᱱᱩᱭ ᱢᱮᱱ ᱠᱮᱫ ᱞᱮᱠᱟ ᱜᱮ ᱯᱚᱨᱤᱥᱛᱷᱤᱛᱤ ᱠᱚ ᱠᱷᱟᱨᱟᱯ ᱮᱱ ᱠᱷᱟᱱ ᱵᱚᱞ ᱮᱱᱮᱡ ᱠᱚᱧ ᱵᱟᱹᱜᱤ ᱠᱮᱜᱼᱟ᱾ ᱴᱷᱤᱠ ᱜᱮᱭᱟ, ᱟᱨ ᱛᱤᱥᱮᱢ ᱦᱤᱡᱩᱜ ᱠᱟᱱᱟ ᱵᱟᱡᱟᱨ ᱠᱷᱚᱱᱟᱜ ᱟᱨᱦᱚᱸ? ᱟᱨᱦᱚᱸ ᱱᱚᱝᱠᱟ ᱜᱮ ᱱᱟᱦᱟᱜ ᱨᱟᱹᱥᱠᱟᱹ ᱨᱮᱭᱟᱜ ᱠᱟᱛᱷᱟ ᱟᱨ ᱵᱚᱞ ᱮᱱᱮᱡ ᱨᱮᱜᱮ, ᱥᱟᱠᱨᱟᱛ ᱨᱮᱜᱮ ᱵᱟᱝ? ᱥᱟᱠᱨᱟᱛ ᱨᱮᱜᱮ ᱵᱟᱪᱷᱟ᱾ ᱦᱮᱸ᱾ ᱟᱫᱚ ᱵᱟᱦᱟ ᱥᱮᱴᱮᱨ ᱠᱟᱛᱮᱫ ᱵᱟᱦᱟ ᱦᱚᱸ ᱵᱟᱢ ᱡᱚᱢ ᱛᱚᱨᱟᱭᱮᱜᱼᱟ, ᱚᱱᱟᱜᱮ ᱫᱩᱠ ᱫᱷᱟᱨᱟ ᱵᱩᱡᱷᱟᱹᱜ ᱠᱟᱱᱟ ᱮᱱᱛᱮᱱ᱾ ᱪᱮᱫ ᱦᱚᱸ ᱵᱟᱝᱟ, ᱵᱟᱦᱟ ᱯᱚᱨᱚᱵᱽ ᱟᱵᱚ ᱢᱟ ᱵᱚᱸᱜᱟ ᱯᱤᱪᱷᱤ ᱯᱟᱨᱟᱵᱽ ᱢᱟ ᱞᱟᱜᱟᱣ ᱠᱚᱜ ᱜᱮᱭᱟ, ᱟᱫᱚ ᱯᱟᱨᱟᱵᱽ ᱢᱟ ᱵᱟᱝ᱾ ᱦᱳᱭ᱾ ᱥᱮᱫᱟᱭ ᱫᱚ ᱯᱟᱨᱟᱵᱽ ᱠᱩᱱᱟᱹᱢᱤ ᱠᱚᱨᱮ ᱜᱮ ᱡᱤᱞ ᱜᱮᱵᱚ ᱡᱚᱢᱮᱫ ᱛᱟᱦᱮᱱᱟ᱾ ᱟᱨ ᱱᱮᱛᱟᱨ ᱢᱟ ᱰᱮᱞᱤ ᱤᱪᱪᱷᱟ ᱠᱮᱫ ᱠᱷᱟᱱᱮᱢ ᱡᱤᱞ ᱦᱚᱸ ᱵᱟᱝ, ᱥᱮ ᱫᱤᱱ ᱜᱮ ᱯᱟᱨᱟᱵᱽ ᱞᱮᱠᱟ ᱵᱟᱝ᱾ ᱦᱳᱭ᱾ ᱚᱱᱟ ᱩᱲᱤᱭᱟᱹ ᱠᱟᱛᱷᱟ ᱛᱮ ᱵᱟᱠᱚ ᱢᱮᱱᱟ, ᱢᱟᱥ ᱦᱟᱞᱮ ᱯᱚᱨᱚᱵᱽ᱾ ᱟᱫᱚ ᱯᱟᱨᱟᱵᱽ ᱨᱮᱫᱚ ᱨᱟᱹᱥᱠᱟᱹ ᱫᱷᱟᱨᱟ ᱵᱩᱡᱷᱟᱹᱜᱼᱟ᱾ ᱢᱟᱥ ᱦᱟᱞᱮ ᱵᱟᱝ᱾ ᱟᱨ ᱴᱷᱤᱠ ᱜᱮᱭᱟ ᱛᱚᱵᱮ, ᱟᱨ ᱵᱮᱥᱛᱮ ᱥᱮᱱᱚᱜ ᱢᱮ ᱵᱟᱡᱟᱨ᱾ ᱦᱚᱸ, ᱱᱟᱯᱟᱭ ᱛᱮᱜᱮ ᱥᱮᱱᱚᱜ ᱱᱟᱯᱟᱭ ᱛᱮ᱾ ᱟᱨ ᱛᱟᱵᱚᱱ ᱵᱚᱥ ᱜᱟᱹᱰᱤ ᱛᱮ ᱱᱟᱦᱟᱜ ᱤᱧ ᱦᱮᱡ ᱮᱱᱟ ᱚᱲᱟᱜ ᱠᱷᱚᱱᱟᱜ ᱢᱟ, ᱟᱨ ᱟᱬᱜᱚ ᱛᱟᱨᱟ ᱱᱟᱦᱟᱜ ᱱᱚᱰᱮ ᱵᱚᱥ ᱥᱴᱮᱱᱰ ᱵᱚᱞᱚ ᱜᱚᱫᱚᱜ ᱚᱱᱟ ᱢᱟᱲᱟᱝ ᱨᱮ ᱱᱟᱦᱟᱜ ᱤᱧ ᱟᱬᱜᱚᱭᱮᱱᱟ᱾ ᱟᱨ ᱟᱬᱜᱚ ᱛᱟᱨᱟ ᱢᱟᱱᱮ ᱪᱮᱫ ᱞᱮᱠᱟ ᱠᱟᱱᱮᱠᱥᱚᱱ ᱠᱚ ᱪᱮ ᱪᱮᱫ ᱠᱚ ᱢᱮᱱᱟᱜ ᱛᱟᱞᱮ, ᱨᱟᱹᱥᱤ ᱠᱚ ᱴᱟᱴᱠᱟ ᱜᱮᱞᱮ ᱧᱟᱯᱟᱢ ᱜᱚᱫ ᱮᱱᱟ ᱟᱞᱮ ᱦᱚᱸ ᱥᱩᱥᱤᱞ ᱫᱟ᱾ ᱥᱩᱥᱤᱞ ᱫᱟ, ᱟᱨ ᱡᱚᱦᱟᱨ᱾ ᱟᱨ ᱥᱩᱥᱤᱞ ᱫᱟ ᱚᱠᱟ ᱥᱮᱫ ᱦᱮᱡ ᱦᱩᱭ ᱟᱠᱟᱱᱟ? ᱟᱹᱰᱤ ᱴᱟᱴᱠᱟ ᱜᱮ᱾ ᱫᱚ ᱴᱟᱴᱠᱟ ᱢᱟᱴᱠᱟ, ᱮᱠᱪᱩᱭᱮᱞᱤ ᱟᱞᱮ ᱤᱭᱟᱹ ᱢᱮᱱᱟᱜᱼᱟ, ᱠᱷᱮᱞᱟ ᱫᱟ ᱴᱷᱮᱱ ᱤᱧ ᱪᱟᱞᱟᱜ ᱠᱟᱱᱟ ᱤᱧ ᱫᱚ᱾ ᱦᱟᱸᱰᱮ ᱢᱟᱱᱮ ᱢᱤᱴᱤᱝ ᱠᱟᱱᱟ ᱛᱟᱞᱮ, ᱠᱤᱪᱷᱩ ᱜᱟᱯᱟᱞᱢᱟᱨᱟᱣ ᱢᱮᱱᱟᱜᱼᱟ᱾ ᱟᱪᱪᱷᱟ᱾ ᱟᱫᱚ ᱚᱱᱟ ᱤᱫᱤ ᱠᱟᱛᱮ ᱱᱟᱦᱟᱜ ᱴᱟᱴᱠᱟ ᱜᱤᱧ ᱧᱟᱢ ᱠᱮᱫ ᱢᱮ ᱱᱚᱰᱮ, ᱢᱮᱱᱫᱟᱹᱧ ᱪᱮᱫ ᱠᱚ ᱪᱤᱠᱟᱹᱭᱟ, ᱱᱚᱣᱟ ᱱᱚᱱᱫᱩᱨᱟᱢ ᱪᱚᱠ ᱜᱮ ᱪᱮ ᱱᱚᱣᱟ ᱫᱚ ᱪᱮᱫ ᱠᱚ ᱢᱮᱱᱟ? ᱱᱚᱣᱟ ᱤᱧ ᱦᱚᱸ ᱱᱟᱦᱟᱜ ᱵᱟᱹᱧ ᱵᱟᱲᱟᱭ ᱜᱚᱫ ᱱᱚᱱᱫᱩᱨᱟᱢ ᱱᱟᱦᱟᱜ ᱢᱮᱱᱟᱭᱟ ᱛᱚ᱾ ᱦᱳᱭ, ᱱᱚᱣᱟ ᱵᱚᱥ ᱥᱴᱮᱱᱰ ᱵᱚᱞᱚᱱ ᱦᱚᱨ ᱱᱟᱦᱟᱜ ᱡᱟᱦᱟᱸ ᱢᱤᱫᱴᱟᱝ ᱪᱷᱚᱠᱚ ᱧᱟᱢᱚᱜᱼᱟ ᱱᱟᱦᱟᱜ, ᱚᱱᱟ ᱪᱷᱚᱠᱚ ᱨᱮ ᱢᱮᱱᱟᱜ ᱞᱮᱭᱟ᱾ ᱴᱷᱤᱠ, ᱴᱷᱤᱠ᱾ ᱟᱨ ᱴᱷᱤᱠ ᱴᱷᱟᱠ ᱜᱮ ᱠᱷᱚᱵᱚᱨ ᱠᱚᱢᱟ᱾ ᱟᱫᱚ ᱴᱷᱤᱠ ᱴᱷᱟᱠ ᱜᱮᱭᱟ᱾ ᱟᱯᱮᱭᱟᱜ ᱜᱮ ᱯᱷᱩᱴᱵᱚᱞ ᱮᱱᱮᱡ ᱠᱚ ᱚᱠᱟ ᱨᱮ ᱢᱮᱱᱟᱜᱼᱟ? ᱯᱷᱩᱴᱵᱚᱞ ᱮᱱᱮᱡ ᱫᱚ ᱱᱤᱛᱚᱜ ᱢᱟ ᱚᱱᱠᱟ ᱢᱟ 26 ᱛᱟᱹᱨᱤᱠᱷ ᱢᱮᱱᱟᱜᱼᱟ᱾ ᱟᱫᱚ ᱚᱱᱟ ᱢᱟ ᱯᱩᱠᱷᱩᱨᱤᱭᱟᱹ ᱡᱷᱟᱲᱠᱷᱚᱸᱰ ᱨᱮ ᱯᱟᱲᱟᱜ ᱠᱟᱱᱟ, ᱟᱫᱚ ᱵᱟᱹᱧ ᱥᱮᱱᱚᱜᱼᱟ ᱯᱟᱞᱮ, ᱡᱟᱸᱜᱟ ᱛᱤᱧ ᱢᱮᱱᱟᱜᱼᱟ᱾ ᱦᱳᱭ, ᱦᱳᱭ᱾ ᱟᱫᱚ 1 ᱛᱟᱹᱨᱤᱠᱷ ᱜᱮ ᱱᱟᱦᱟᱜ ᱱᱚᱰᱮ ᱱᱟᱨᱟᱱᱯᱩᱨ ᱜᱮ, ᱱᱚᱰᱮ ᱜᱮ ᱱᱟᱦᱟᱜ ᱥᱮᱴᱮᱨ ᱦᱩᱭᱩᱜᱼᱟ᱾ ᱴᱷᱤᱠ ᱜᱮᱭᱟ, ᱴᱷᱤᱠ ᱜᱮᱭᱟ ᱱᱟᱦᱟᱜ᱾ ᱟᱨ ᱟᱞᱮ ᱞᱮ ᱟᱥᱟᱭᱟ ᱵᱮᱥ ᱮᱱᱮᱡ ᱛᱟᱵᱚᱱ ᱯᱮ ᱦᱮᱞᱟ᱾ ᱦᱳᱭ, ᱚᱱᱟ ᱟᱨ ᱟᱵᱚᱣᱟᱜ ᱢᱟ ᱵᱤᱵᱷᱟᱜᱽ ᱵᱷᱮᱜᱟᱨ ᱵᱷᱮᱜᱟᱨ ᱜᱮᱭᱟ, ᱟᱞᱮ ᱢᱟ ᱥᱮᱨᱮᱧ ᱯᱟᱦᱴᱟ ᱠᱟᱱᱟᱞᱮ, ᱟᱯᱮ ᱢᱟ ᱵᱚᱞ ᱮᱱᱮᱡ, ᱦᱮᱸ ᱥᱮ? ᱦᱳᱭ, ᱚᱱᱟ ᱢᱟ ᱠᱟᱛᱷᱟ ᱛᱚ ᱴᱷᱤᱠ ᱜᱮᱭᱟ, ᱡᱮ ᱡᱟᱦᱟᱨ ᱡᱟᱭᱜᱟ ᱨᱮ ᱱᱟᱯᱟᱭ ᱛᱟᱦᱮᱱ ᱢᱟ ᱛᱟᱵᱚᱱ᱾ ᱴᱷᱤᱠ ᱜᱮᱭᱟ᱾ ᱟᱨ ᱥᱟᱱᱟᱢ ᱠᱚ ᱡᱚᱦᱟᱨ, ᱟᱹᱞᱤᱧ ᱦᱚᱸ ᱱᱟᱥᱮᱱᱟᱜ ᱞᱤᱧ ᱵᱤᱡᱤ ᱫᱷᱟᱨᱟ ᱧᱚᱜ ᱜᱮᱭᱟ, ᱵᱷᱤᱲ ᱨᱮ ᱢᱮᱱᱟᱜ ᱟᱠᱟᱫ ᱞᱤᱧᱟ, ᱚᱱᱟ ᱛᱮ ᱱᱟᱦᱟᱜ ᱦᱚᱨᱚᱵᱚᱨᱚᱜ ᱠᱟᱱᱟ, ᱟᱠᱚᱣᱟᱜ ᱦᱚᱸ ᱪᱮᱫ ᱯᱨᱳᱜᱨᱟᱢ ᱛᱟᱠᱚ ᱢᱮᱱᱟᱜᱼᱟ᱾ ᱦᱳᱭ, ᱦᱳᱭ, ᱦᱳᱭ᱾ ᱠᱷᱮᱞᱟ ᱫᱟ ᱟᱨ ᱥᱟᱝᱠᱷᱚ ᱱᱟᱦᱟᱜ ᱚᱸᱰᱮ ᱢᱮᱱᱟᱜ ᱠᱤᱱᱟ ᱛᱚ᱾ ᱟᱪᱪᱷᱟ, ᱟᱪᱪᱷᱟ᱾ ᱦᱳᱭ᱾ ᱛᱚᱵᱮ ᱴᱷᱤᱠ ᱜᱮᱭᱟ, ᱤᱧ ᱫᱚ ᱱᱤᱝᱠᱟᱹ ᱫᱷᱟᱨᱟ ᱜᱮ ᱵᱤᱫᱟᱹᱭ ᱤᱧ ᱤᱫᱤᱭᱮᱫᱼᱟ᱾ ᱥᱩᱥᱤᱞ ᱫᱟ ᱫᱚ ᱱᱟᱦᱟᱜ ᱱᱤᱝᱠᱟᱹ ᱫᱷᱟᱨᱟ ᱜᱮ, ᱤᱱᱟᱹ ᱯᱚᱨᱮ ᱫᱤᱱᱮᱥ ᱴᱩᱰᱩ ᱦᱚᱸ ᱢᱮᱱᱟᱭᱟ᱾ ᱟᱨ ᱱᱩᱭ ᱫᱚ ᱦᱩᱭᱩᱜ ᱠᱟᱱᱟᱭ ᱥᱴᱟᱨ, ᱤᱭᱟᱹ, ᱪᱮᱫ ᱯᱟᱨᱴᱤᱧ ᱞᱟᱹᱭᱟ? ᱚᱱᱟ ᱰᱤᱥᱯᱞᱮ ᱧᱩᱛ ᱧᱚᱜ ᱠᱟᱱᱟ, ᱚᱱᱟᱛᱮ ᱵᱟᱭ ᱧᱮᱞ ᱴᱷᱤᱠᱟᱹᱜ ᱠᱟᱱᱟ᱾ ᱨᱮᱠᱚᱨᱰᱤᱝ ᱫᱚ ᱱᱟᱦᱟᱜ ᱪᱟᱹᱞᱩ ᱟᱠᱟᱱᱟ᱾ ᱴᱷᱤᱠ, ᱴᱷᱤᱠ᱾ ᱦᱳᱭ, ᱟᱫᱚ ᱟᱹᱰᱤ ᱫᱤᱱ ᱯᱚᱨᱮ ᱴᱟᱴᱠᱟ ᱜᱮᱞᱤᱧ ᱧᱟᱯᱟᱢ ᱠᱟᱱᱟ ᱫᱤᱱᱮᱥ ᱥᱟᱞᱟᱜ ᱢᱟ᱾ ᱟᱫᱚ ᱱᱩᱭ ᱥᱟᱞᱟᱜ ᱢᱟ ᱯᱟᱨᱴᱤ ᱯᱟᱨᱴᱤ ᱜᱮ, ᱡᱟᱦᱟᱸ ᱛᱤᱥ ᱠᱷᱚᱱᱟᱜ ᱟᱹᱞᱤᱧᱟᱜ ᱥᱟᱹᱜᱟᱹᱭ ᱛᱚᱯᱚᱞ ᱟᱠᱟᱱᱟ, ᱩᱱ ᱡᱚᱠᱷᱚᱱ ᱠᱷᱚᱱᱟᱜ ᱫᱚ ᱟᱹᱞᱤᱧ ᱫᱚ ᱯᱟᱨᱴᱤ ᱜᱮ ᱱᱟᱦᱟᱜ ᱞᱤᱧ ᱦᱚᱦᱚ ᱠᱚᱣᱟ᱾ ᱴᱷᱤᱠ ᱜᱮᱭᱟ, ᱛᱚᱵᱮ ᱴᱷᱤᱠ ᱜᱮᱭᱟ ᱥᱩᱥᱤᱞ ᱫᱟ᱾ ᱴᱷᱤᱠ ᱜᱮᱭᱟ, ᱵᱟᱭ ᱵᱟᱭ, ᱦᱮᱸ? ᱦᱚᱸ, ᱦᱚᱸ᱾ ᱵᱟᱭ ᱵᱟᱭ᱾ ᱟᱨ ᱟᱹᱞᱤᱧ ᱢᱟ ᱱᱟᱦᱟᱜ ᱥᱮᱫᱟᱭ ᱠᱷᱚᱱᱟᱜ ᱜᱮ ᱯᱟᱨᱴᱤ ᱯᱟᱨᱴᱤ ᱜᱮ, ᱡᱟᱦᱟᱸ ᱨᱮᱜᱮ ᱞᱤᱧ ᱧᱟᱯᱟᱢ ᱴᱟᱴᱠᱟ ᱯᱟᱨᱴᱤ ᱜᱮ ᱱᱟᱦᱟᱜ, ᱪᱮᱞᱮ ᱯᱟᱨᱴᱤ, ᱛᱤᱱᱨᱮᱢ ᱦᱮᱡ ᱮᱱᱟ, ᱚᱱᱠᱟ ᱜᱮ ᱱᱟᱦᱟᱜ ᱞᱤᱧ ᱨᱚᱯᱚᱲᱟ᱾ ᱟᱫᱚ ᱪᱟᱹᱠᱨᱤ ᱠᱚ ᱧᱟᱢ ᱠᱮᱜᱼᱟ ᱛᱟᱵᱚᱱ, ᱟᱨ ᱱᱤᱛᱚᱜ ᱱᱟᱦᱟᱜ ᱠᱷᱚᱨᱪᱚ ᱵᱚᱨᱪᱚ ᱵᱟᱲᱟ ᱧᱚᱜᱟ᱾ ᱪᱟᱹᱠᱨᱤ ᱠᱚ ᱧᱟᱢ ᱦᱩᱭᱩᱜᱼᱟ, ᱠᱮᱜᱼᱟ᱾ ᱦᱩᱭᱩᱜᱼᱟ, ᱦᱳᱭ, ᱦᱳᱭ᱾ ᱧᱟᱢ ᱦᱩᱭᱱᱟ ᱟᱨ ᱪᱟᱞᱟᱜ ᱟᱵᱚᱱ ᱱᱤᱛᱚᱜ ᱯᱟᱨᱴᱤ ᱥᱟᱴᱤ ᱢᱟᱱᱟᱣ ᱟᱵᱚ᱾ ᱪᱮᱫ ᱪᱟᱹᱠᱨᱤ ᱧᱟᱢ ᱦᱩᱭᱱᱟ ᱯᱟᱨᱴᱤ? ᱪᱮᱫ ᱪᱟᱹᱠᱨᱤ ᱧᱟᱢ ᱦᱩᱭᱱᱟ? ᱪᱟᱹᱠᱨᱤ ᱧᱟᱢ ᱦᱩᱭ ᱠᱟᱱᱟ SSC GD᱾ ᱦᱮᱸ? GD ᱜᱮ ᱟᱨ ᱜᱨᱩᱯ D, railway, RRB᱾ ᱟᱨ ᱩᱱᱟᱹᱜ ᱰᱷᱮᱨ ᱧᱟᱢᱮᱫ ᱫᱚ᱾ ᱢᱤᱫᱴᱟᱝ ᱜᱟᱱ ᱦᱟᱹᱴᱤᱧ ᱟᱞᱮ ᱢᱮ ᱟᱞᱮ ᱦᱚᱸ᱾ ᱦᱟᱹᱴᱤᱧ ᱦᱩᱭᱩᱜᱼᱟ ᱟᱨ ᱫᱮᱠᱷᱟ ᱟᱹᱰᱤ ᱫᱤᱱ ᱯᱚᱨᱮ ᱦᱩᱭᱩᱜ ᱠᱟᱱᱟ᱾ ᱚᱱᱟ ᱯᱷᱳᱱ ᱜᱮ ᱵᱟᱢ ᱯᱷᱳᱱᱟ, ᱦᱤᱲᱤᱧ ᱪᱟᱵᱟ ᱠᱤᱧᱟᱢ᱾ ᱪᱤᱠᱟᱹᱧ ᱦᱤᱲᱤᱧ ᱢᱮᱭᱟ ᱯᱟᱨᱴᱤ, ᱟᱢᱟᱜ ᱤᱧᱟᱹᱜ ᱫᱤᱞ ᱨᱮ ᱢᱮᱱᱟᱢᱟ᱾ ᱴᱷᱤᱠ, ᱴᱷᱤᱠ᱾ ᱫᱤᱱᱮᱥ ᱴᱩᱰᱩ ᱫᱚ ᱤᱧᱟᱹᱜ ᱫᱤᱞ ᱨᱮ ᱢᱮᱱᱟᱭᱟ᱾ ᱴᱷᱤᱠ, ᱵᱟᱢ ᱦᱤᱲᱤᱧᱚᱜᱼᱟ ᱯᱟᱨᱴᱤ᱾ ᱦᱳᱭ, ᱦᱳᱭ᱾ ᱟᱫᱚ ᱚᱠᱟ ᱥᱮᱫ ᱮᱢ ᱤᱫᱤ ᱵᱚᱱᱟ ᱮᱱᱛᱮᱱ? ᱪᱟᱞᱟᱜ ᱟᱵᱚ ᱫᱩᱲᱩᱵ ᱟᱨ ᱧᱚᱜᱚᱜᱼᱟ᱾ ᱦᱳᱭ, ᱫᱩᱲᱩᱵ ᱧᱚᱜᱚᱜᱼᱟ᱾ ᱟᱹᱰᱤ ᱫᱤᱱ ᱠᱷᱚᱱ ᱵᱟᱵᱚ ᱫᱩᱲᱩᱵ ᱧᱚᱜ ᱟᱠᱟᱱᱟ᱾ ᱦᱳᱭ᱾ ᱫᱩᱲᱩᱵ ᱢᱤᱫ ᱠᱟᱛᱮᱫ ᱠᱟᱛᱷᱟᱜ ᱟᱵᱚ᱾ ᱵᱤᱪᱟᱹᱨᱟᱵᱚ ᱵᱩᱜᱤ ᱵᱟᱹᱲᱤᱡ᱾ ᱦᱳᱭ, ᱦᱳᱭ᱾ ᱟᱪᱪᱷᱟ᱾ ᱟᱨ ᱱᱤᱛᱚᱜ ᱫᱚ ᱱᱟᱦᱟᱜ ᱛᱟᱵᱚᱱ ᱵᱚᱥ ᱥᱴᱮᱱᱰ ᱱᱟᱦᱟᱜ ᱵᱚᱞᱚ ᱟᱠᱟᱱᱟ᱾ ᱟᱨ ᱱᱤᱛᱚᱜ ᱟᱯᱮ ᱪᱮᱫ ᱞᱮ ᱰᱤᱥᱤᱥᱚᱱᱮᱫᱼᱟ, ᱟᱞᱮ ᱰᱤᱥᱤᱥᱚᱱ ᱪᱮᱛᱟᱱ ᱱᱟᱦᱟᱜ ᱞᱮ ᱠᱟᱨᱵᱟᱨᱟ᱾ Would you be waiting there too? I'm used to staying with you. Would you be waiting? Would you be waiting? ᱟᱨ PM hostel ᱦᱚᱸᱧ ᱥᱮᱴᱮᱨ ᱮᱱᱟ᱾ ᱟᱨ ᱜᱟᱹᱰᱤ ᱫᱚ ᱱᱟᱦᱟᱜ ᱛᱟᱵᱚᱱ ᱱᱚᱜᱼᱚᱭ ᱱᱚᱣᱟ ᱜᱟᱹᱰᱤ ᱜᱮ ᱱᱟᱦᱟᱜ, ᱫᱷᱩᱢᱯᱷᱚᱨ ᱜᱟᱹᱰᱤ᱾ ᱱᱚᱜᱼᱚᱭ ᱱᱚᱣᱟ ᱜᱮ ᱱᱟᱦᱟᱜ, ᱱᱚᱣᱟ ᱜᱟᱹᱰᱤ ᱛᱮᱜᱮ ᱱᱟᱦᱟᱜ ᱤᱧ ᱫᱟᱬᱟ ᱵᱟᱲᱟᱭᱟ᱾ ᱟᱨ ᱱᱚᱣᱟ ᱜᱟᱹᱰᱤ ᱜᱮ ᱱᱟᱦᱟᱜ ᱤᱧᱟᱹᱜ ᱫᱚ᱾ ᱟᱨ ᱱᱚᱜᱼᱚ ᱱᱚᱝᱠᱟ ᱨᱟᱹᱯᱩᱫ ᱨᱟᱹᱯᱩᱫ ᱜᱟᱹᱰᱤ ᱛᱟᱵᱚᱱ᱾ ᱟᱨ ᱵᱮᱥ ᱫᱷᱟᱨᱟ ᱜᱟᱹᱰᱤ ᱢᱟ ᱵᱟᱵᱚ ᱠᱤᱨᱤᱧ ᱫᱟᱲᱮᱭᱟᱜ ᱠᱟᱱᱟ, ᱯᱩᱭᱥᱟᱹ ᱴᱟᱠᱟ ᱠᱚᱦᱚᱸ ᱩᱱᱟᱹᱜ ᱵᱟᱭ ᱵᱟᱹᱪᱩᱜᱼᱟ᱾ ᱟᱨ ᱠᱩᱲᱟᱹ ᱵᱟᱲᱟ ᱢᱟ ᱱᱟᱦᱟᱜ ᱪᱷᱩᱴᱟᱹᱣ ᱟᱠᱟᱱ ᱜᱮᱭᱟ᱾ ᱟᱨ ᱱᱩᱜᱼᱩ ᱱᱩᱭ ᱵᱚᱠᱚᱧ ᱴᱷᱮᱱ ᱜᱮ ᱱᱟᱦᱟᱜ ᱛᱟᱦᱮᱸ ᱞᱮᱱᱟ ᱜᱟᱹᱰᱤ ᱫᱚ᱾ ᱟᱨ ᱥᱩᱱᱩᱢ ᱫᱩᱞ ᱠᱟᱛᱮᱫ ᱯᱩᱨᱟᱹᱭ ᱫᱟᱬᱟ ᱵᱟᱲᱟ ᱡᱚᱝ ᱠᱟᱱᱟ ᱵᱟ? ᱜᱚᱴᱟ ᱪᱮᱨᱯᱟᱲᱮ ᱠᱚ ᱫᱟᱬᱟ ᱠᱮᱜᱼᱟ ᱱᱚᱣᱟ ᱛᱮᱜᱮ᱾ ᱡᱟᱦᱟᱸᱭᱟᱜ ᱥᱟᱭᱠᱮᱞ ᱪᱟᱹᱵᱤ ᱛᱮ ᱚᱯᱷ ᱠᱷᱟᱱ ᱟᱨ ᱵᱟᱭ ᱪᱟᱹᱞᱩᱜᱼᱟ᱾ ᱢᱚᱴᱚᱨ ᱪᱟᱹᱞᱩᱜ ᱠᱟᱱᱟ᱾ ᱟᱨ ᱠᱟᱹᱴᱷᱤ ᱫᱚ ᱱᱟᱦᱟᱜ ᱵᱟᱨᱭᱟ, ᱡᱟᱦᱟᱸ ᱠᱟᱹᱴᱷᱤ ᱛᱮᱜᱮ ᱥᱴᱟᱨᱴᱚᱜᱼᱟ᱾ ᱱᱚᱜᱼᱚᱭ ᱤᱧ ᱴᱷᱮᱱ ᱦᱚᱸ ᱠᱟᱹᱴᱷᱤ ᱢᱮᱱᱟᱜ ᱜᱮᱭᱟ ᱱᱚᱜᱼᱚᱭ, ᱟᱨ ᱟᱡ ᱴᱷᱮᱱ ᱦᱚᱸ ᱠᱟᱹᱴᱷᱤ᱾ ᱥᱟᱭᱠᱮᱞ ᱪᱟᱹᱵᱤ ᱛᱮ ᱨᱮᱦᱚᱸ ᱜᱟᱱᱚᱜ ᱠᱟᱱ ᱜᱮᱭᱟ᱾ ᱟᱨ ᱜᱟᱹᱰᱤ ᱪᱮᱫ ᱞᱮᱠᱟ? ᱴᱷᱤᱠ ᱜᱮᱭᱟ ᱥᱮ ᱯᱩᱨᱟᱹ ᱛᱟᱡᱟ ᱫᱟᱲᱮᱭᱟᱜᱼᱟ? ᱯᱩᱨᱟᱹ ᱮᱠ ᱱᱚᱢᱵᱚᱨ ᱫᱟᱲᱮᱭᱟᱜᱼᱟ᱾ ᱢᱟᱱᱮ ᱨᱟᱹᱯᱩᱫ ᱠᱤᱨᱤᱧ ᱠᱷᱟᱱ ᱵᱟᱹᱜᱤ ᱧᱚᱜ, ᱵᱟᱹᱜᱤ ᱧᱚᱜ᱾ ᱜᱟᱹᱰᱤ ᱫᱚ ᱱᱟᱦᱟᱜ ᱛᱟᱵᱚᱱ ᱨᱟᱹᱯᱩᱫ ᱨᱟᱹᱯᱩᱫ ᱜᱮ ᱧᱮᱞᱚᱜ ᱠᱟᱱᱟ᱾ ᱛᱚ ᱜᱟᱹᱰᱤ ᱫᱚ ᱱᱟᱦᱟᱜ ᱫᱟᱹᱲ ᱠᱚᱫᱚ ᱛᱟᱡᱟ ᱜᱮ, ᱵᱨᱮᱠ ᱠᱚᱦᱚᱸ ᱦᱚᱨᱚᱱ ᱠᱚ ᱡᱚᱛᱚ ᱟᱹᱰᱤ ᱛᱟᱡᱟ ᱜᱟᱹᱰᱤ ᱠᱟᱱᱟ᱾ ᱟᱨ ᱢᱤᱫᱴᱟᱝ ᱢᱟᱱᱮ ᱥᱩᱭᱤᱪ ᱢᱤᱫᱴᱟᱝ ᱢᱮᱱᱟᱜᱼᱟ, ᱚᱱᱟ ᱡᱩᱫᱤᱧ ᱚᱯᱷ ᱟᱠᱟᱫᱼᱟ ᱥᱮ, ᱚᱱᱟ ᱫᱚ ᱵᱷᱤᱛᱟᱹᱨ ᱨᱮ ᱢᱮᱱᱟᱜᱼᱟ, ᱵᱟᱹᱧ ᱞᱟᱹᱭᱟ ᱱᱟᱦᱟᱜ, ᱚᱱᱟ ᱫᱚ ᱟᱞᱚᱢ ᱞᱟᱹᱭ ᱟᱠᱚᱣᱟ᱾ ᱵᱟᱝ, ᱤᱧ ᱥᱴᱟᱨᱴ ᱧᱚᱜ ᱜᱮ᱾ ᱦᱳᱭ, ᱚᱱᱟ ᱡᱩᱫᱤᱧ ᱚᱯᱷ ᱟᱠᱟᱫᱼᱟ ᱥᱮ, ᱱᱚᱣᱟ ᱜᱟᱹᱰᱤ ᱠᱩᱢᱵᱽᱲᱩ ᱤᱫᱤ ᱨᱮᱦᱚᱸ ᱵᱟᱭ ᱥᱴᱟᱨᱴ ᱫᱟᱲᱮᱭᱟᱜᱼᱟ, ᱟᱹᱰᱤ ᱠᱚᱲᱟᱧ ᱯᱷᱤᱴᱤᱝ ᱟᱠᱟᱫ ᱱᱚᱣᱟ ᱜᱟᱹᱰᱤ᱾ ᱟᱫᱚ ᱟᱨ ᱤᱧ ᱦᱚᱸ ᱛᱟᱵᱚᱱ ᱜᱟᱹᱰᱤ ᱨᱤᱧ ᱫᱩᱲᱩᱵ ᱮᱱᱟ, ᱟᱨ ᱱᱤᱛᱚᱜ ᱫᱚ ᱱᱟᱦᱟᱜ ᱡᱮ ᱡᱟᱦᱟᱨ ᱚᱲᱟᱜ ᱱᱟᱦᱟᱜ ᱞᱮ ᱡᱮ ᱡᱟᱦᱟᱨᱚᱜᱼᱟ, ᱫᱟᱬᱟ ᱦᱚᱸᱞᱮ ᱫᱟᱬᱟ ᱵᱷᱟᱜᱟᱣ ᱠᱮᱜᱼᱟ, ᱟᱨ ᱡᱟᱹᱥᱛᱤ ᱫᱚ ᱱᱟᱦᱟᱜ ᱵᱟᱞᱮ ᱫᱟᱬᱟᱱᱟ ᱩᱱᱟᱹᱜ ᱥᱟᱺᱜᱤᱧ ᱠᱚᱫᱚ᱾ ᱟᱨ ᱥᱤᱛᱩᱝ ᱠᱟᱱᱟ ᱪᱮ, ᱟᱨ ᱡᱟᱹᱥᱛᱤ ᱥᱟᱺᱜᱤᱧ ᱦᱚᱸ ᱚᱠᱟᱢ ᱫᱟᱬᱟᱱᱟ? ᱮᱱᱠᱷᱟᱱ ᱫᱚ ᱱᱚᱣᱟ ᱨᱟᱭᱨᱚᱝᱯᱩᱨ ᱵᱟᱡᱟᱨ ᱥᱮᱫ ᱠᱚᱨᱮ ᱜᱮᱞᱮ ᱫᱟᱬᱟ ᱵᱷᱟᱜᱟᱣ ᱮᱱᱟ, ᱟᱨ ᱮᱱᱛᱮ ᱨᱮ ᱦᱳᱴᱮᱞ ᱠᱚᱨᱮ ᱱᱟᱥᱛᱟ ᱵᱟᱲᱟ ᱧᱚᱜ ᱮᱱᱟ, ᱟᱫᱚ ᱚᱱᱟ ᱱᱟᱥᱛᱟ ᱠᱚᱫᱚ ᱤᱧ ᱦᱚᱸ ᱵᱟᱹᱧ ᱫᱮᱠᱷᱟᱣ ᱫᱟᱲᱮᱭᱟᱫ ᱯᱮᱭᱟ᱾ ᱟᱯᱟᱴᱤ, ᱴᱷᱤᱠ ᱜᱮᱭᱟ ᱛᱚᱵᱮ? ᱦᱳᱭ, ᱦᱳᱭ᱾ ᱟᱨ ᱤᱧ ᱡᱟᱦᱟᱸ ᱮᱱᱟᱝ ᱪᱟᱹᱠᱨᱤ ᱠᱟᱛᱷᱟᱧ ᱢᱮᱱᱮᱫ ᱛᱟᱦᱮᱱ, ᱟᱨ ᱚᱱᱟ ᱫᱚ ᱢᱚᱴ ᱛᱮᱜᱮᱧ ᱢᱮᱱ ᱞᱮᱜᱼᱟ, ᱪᱟᱹᱠᱨᱤ ᱠᱚᱫᱚ ᱵᱟᱝᱟ, ᱱᱚᱝᱠᱟ ᱜᱮ᱾ ᱟᱨ ᱮᱭᱥᱮ ᱜᱮ ᱢᱮᱱ ᱞᱟᱜᱼᱟ᱾ ᱦᱳᱭ, ᱦᱳᱭ᱾ ᱮᱱᱟᱱ ᱱᱟᱦᱟᱜ ᱡᱟᱦᱟᱸ ᱱᱚᱣᱟ ᱠᱤᱪᱷᱩ ᱢᱟᱲᱟᱝ ᱨᱮ ᱱᱟᱦᱟᱜ ᱢᱮᱱ ᱞᱟᱜᱼᱟ, ᱪᱟᱹᱠᱨᱤ ᱧᱟᱢ ᱠᱮᱜᱼᱟ, ᱚᱱᱟ ᱪᱟᱹᱠᱨᱤ ᱠᱚᱫᱚ ᱱᱟᱦᱟᱜ ᱵᱟᱭ ᱧᱟᱢ ᱟᱠᱟᱫᱼᱟ, ᱮᱭᱥᱮ ᱢᱚᱡᱟᱠ ᱦᱤᱥᱟᱹᱵ ᱛᱮᱜᱮ ᱱᱟᱦᱟᱜ ᱢᱮᱱ ᱟᱠᱟᱫᱼᱟ᱾ ᱪᱟᱹᱞᱩ ᱫᱚ ᱪᱟᱹᱞᱩ ᱟᱠᱟᱱᱟ᱾ ᱪᱮᱥᱴᱟ ᱱᱟᱦᱟᱜ ᱠᱩᱨᱩᱢᱩᱴᱩᱭ ᱪᱷᱩᱴᱟᱹᱣ ᱠᱟᱱᱟ᱾ ᱦᱳᱭ᱾ ᱟᱫᱚ ᱱᱤᱦᱟᱹᱛᱤ ᱜᱮ ᱱᱟᱦᱟᱜ ᱪᱟᱹᱠᱨᱤᱢ ᱧᱟᱢᱟ, ᱤᱧᱟᱹᱜ ᱟᱥᱤᱥ ᱛᱟᱦᱮᱱ ᱠᱟᱱᱟ ᱟᱢ ᱴᱷᱮᱱ᱾ ᱦᱳᱭ᱾ ᱚᱱᱠᱟ ᱜᱮ᱾ ᱴᱷᱤᱠ ᱜᱮᱭᱟ ᱛᱚᱵᱮ ᱯᱟᱴᱤ, ᱟᱨ ᱢᱟ ᱚᱠᱟ ᱥᱮᱫ ᱜᱮ ᱪᱮ ᱡᱮ ᱡᱟᱦᱟᱨ, ᱡᱮ ᱡᱟᱦᱟᱨ ᱦᱳᱭ, ᱡᱮ ᱡᱟᱦᱟᱨ ᱤᱫᱤᱜ ᱟᱵᱚ ᱵᱟᱹᱭ ᱵᱟᱹᱭ ᱛᱮ᱾ ᱟᱨ ᱨᱟᱹᱥᱠᱟᱹ ᱠᱮᱜᱼᱟ ᱵᱚ, ᱨᱚᱢᱚᱡᱽ ᱠᱮᱜᱼᱟ ᱵᱚ᱾ ᱦᱳᱭ ᱛᱚ, ᱟᱨ ᱤᱱᱟᱹᱜ ᱜᱮᱵᱚ ᱨᱟᱹᱥᱠᱟᱹᱭᱟ ᱵᱟ? ᱦᱳᱭ, ᱦᱳᱭ᱾ ᱦᱳᱭ, ᱟᱹᱰᱤ ᱫᱤᱱ ᱯᱚᱨᱮ ᱧᱟᱯᱟᱢ ᱠᱟᱛᱮ ᱠᱤᱪᱷᱩ ᱨᱮᱦᱚᱸ ᱞᱮ ᱨᱟᱹᱥᱠᱟᱹ ᱨᱚᱢᱚᱡᱽ ᱧᱚᱜ ᱠᱮᱜᱼᱟ᱾ ᱦᱳᱭ᱾ ᱴᱷᱤᱠ ᱜᱮᱭᱟ, ᱟᱨᱦᱚᱸ ᱱᱚᱝᱠᱟ ᱜᱮ ᱱᱟᱦᱟᱜ ᱵᱚ ᱧᱟᱯᱟᱢᱟ᱾ ᱴᱷᱤᱠ, ᱴᱷᱤᱠ᱾ ᱟᱨ ᱨᱟᱭᱨᱚᱝᱯᱩᱨ ᱵᱟᱡᱟᱨ ᱠᱷᱚᱱᱟᱜ ᱦᱚᱸ ᱛᱟᱵᱚᱱ ᱟᱹᱰᱤ ᱞᱚᱜᱚᱱ ᱛᱮ ᱚᱲᱟᱜ ᱥᱮᱴᱮᱨ ᱦᱩᱭᱱᱟ᱾ ᱟᱨ ᱚᱲᱟᱜ ᱨᱮ ᱵᱟᱹᱪᱩᱜ ᱠᱚᱣᱟ ᱚᱠᱚᱭ ᱦᱚᱸ, ᱤᱧ ᱮᱠᱞᱟ ᱜᱮ ᱱᱤᱛᱚᱜ ᱫᱚ ᱢᱤᱱᱟᱹᱧᱟ᱾ ᱟᱨ ᱟᱞᱮ ᱚᱲᱟᱜ ᱨᱮᱢᱟ ᱪᱟᱨ ᱡᱚᱱ ᱜᱮᱭᱟᱞᱮ, ᱵᱟᱵᱟ, ᱟᱭᱳ ᱟᱨ ᱤᱧ ᱠᱷᱚᱱᱟᱜ ᱦᱩᱰᱤᱧ ᱵᱤᱴᱤ᱾ ᱟᱫᱚ ᱚᱠᱚᱭ ᱦᱚᱸ ᱵᱟᱹᱪᱩᱜ ᱠᱚᱣᱟ, ᱚᱠᱟ ᱥᱮᱫ ᱪᱚᱠᱚ ᱥᱮᱱ ᱟᱠᱟᱱᱟ᱾ ᱟᱨ ᱚᱱᱟ ᱱᱟᱦᱟᱜ ᱱᱚᱜᱼᱚᱭ ᱱᱚᱣᱟ ᱜᱟᱹᱰᱤ ᱜᱮ ᱱᱟᱦᱟᱜ ᱤᱧ ᱟᱹᱜᱩ ᱠᱮᱜᱼᱟ ᱛᱟᱵᱚᱱ ᱨᱟᱭᱨᱚᱝᱯᱩᱨ ᱠᱷᱚᱱᱟᱜ ᱫᱚ᱾ ᱟᱨ ᱤᱧ ᱦᱚᱸ ᱵᱟᱹᱧ ᱩᱢ ᱟᱠᱟᱱᱟ, ᱱᱤᱛᱚᱜ ᱩᱢᱩᱜ ᱥᱮᱫ ᱤᱧ ᱥᱮᱱᱚᱜᱼᱟ᱾ ᱟᱨ ᱱᱚᱣᱟ ᱵᱷᱤᱰᱤᱭᱳ ᱫᱚ ᱱᱟᱦᱟᱜ ᱟᱨ ᱡᱟᱹᱥᱛᱤ ᱫᱚ ᱪᱮᱫ ᱦᱚᱸ ᱵᱟᱹᱧ ᱫᱮᱠᱷᱟᱣ ᱯᱮ ᱠᱟᱱᱟ ᱛᱟᱵᱚᱱ᱾ ᱟᱨ ᱡᱟᱹᱥᱛᱤᱧ ᱫᱮᱠᱷᱟᱣ ᱠᱷᱟᱱ ᱟᱨᱦᱚᱸ ᱵᱷᱤᱰᱤᱭᱳ ᱞᱚᱢᱵᱟᱜ ᱠᱟᱱᱟ, ᱟᱨ ᱞᱚᱢᱵᱟ ᱦᱤᱥᱟᱹᱵ ᱛᱮ ᱱᱟᱦᱟᱜ ᱟᱨᱦᱚᱸ ᱵᱮᱥ ᱵᱟᱭ ᱵᱩᱡᱷᱟᱹᱜᱼᱟ᱾ ᱚᱱᱟ ᱦᱤᱥᱟᱹᱵ ᱛᱮ ᱱᱟᱦᱟᱜ ᱡᱟᱹᱥᱛᱤ ᱞᱚᱢᱵᱟ ᱦᱚᱸ ᱵᱟᱹᱧ ᱵᱮᱱᱟᱣᱮᱫᱼᱟ᱾ ᱟᱫᱚ ᱱᱚᱣᱟ ᱵᱷᱤᱰᱤᱭᱳ ᱫᱚ ᱱᱟᱦᱟᱜ ᱛᱟᱵᱚᱱ ᱱᱤᱝᱠᱟᱹ ᱫᱷᱟᱨᱟ ᱜᱮ, ᱟᱨ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱟᱨ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾